ᱟᱢᱟᱜ ᱧᱩᱛᱩᱢ ᱫᱚ? ᱤᱧᱟᱹᱜ ᱧᱩᱛᱩᱢ ᱫᱚ ᱪᱤᱱᱛᱟᱢᱚᱱᱤ ᱢᱟᱱᱰᱤ ᱢᱩᱨᱢᱩ᱾ ᱟᱪᱪᱷᱟ, ᱟᱢ ᱫᱚ ᱚᱠᱚᱭ ᱠᱟᱱᱟᱢ? ᱤᱧ ᱫᱚ ᱱᱚᱣᱟ ᱥᱟᱱᱛᱟᱞᱤ ᱢᱤᱰᱤᱭᱟᱢ ᱥᱟᱵᱚᱞᱢᱟᱨᱤ ᱨᱮ ᱡᱟᱦᱟᱸ ᱢᱮᱱᱟᱜ ᱫᱚ, ᱚᱱᱟ ᱨᱤᱱᱤᱡ ᱯᱮᱨᱟ ᱢᱟᱪᱮᱫ ᱠᱟᱹᱱᱟᱹᱧ᱾ ᱟᱪᱪᱷᱟ, ᱱᱚᱰᱮ ᱢᱟᱱᱮ ᱚᱥᱩᱵᱤᱫᱷᱟ ᱪᱮᱫ ᱠᱟᱱ ᱛᱟᱯᱮᱭᱟ ᱱᱤᱛᱚᱜ ᱱᱚᱣᱟ ᱥᱠᱩᱞ ᱨᱮᱱᱟᱜ? ᱪᱮᱫ ᱠᱚ ᱚᱥᱩᱵᱤᱫᱷᱟ ᱢᱮᱱᱟᱜᱼᱟ? ᱱᱤᱛᱚᱜ ᱡᱟᱦᱟᱸ ᱥᱟᱢᱟᱝ ᱠᱟᱱ ᱛᱟᱞᱮ ᱫᱚ ᱦᱟᱸᱜ, ᱡᱟᱦᱟᱸ ᱟᱱᱟᱴ, ᱱᱤᱛᱚᱜ ᱫᱚ ᱯᱩᱭᱞᱩ ᱫᱚ ᱦᱩᱭᱩᱜ ᱠᱟᱱᱟ ᱢᱟᱪᱮᱫ, ᱛᱟᱨᱯᱚᱨᱮ ᱵᱤᱞᱰᱤᱝ ᱢᱟ ᱢᱮᱱᱟᱜ ᱜᱮᱭᱟ, ᱚᱱᱟ ᱯᱨᱟᱭᱢᱟᱨᱤ ᱥᱮᱠᱥᱚᱱ ᱨᱮᱜᱮ, ᱚᱸᱰᱮ ᱜᱮ ᱟᱞᱮ ᱫᱚ ᱪᱮᱛᱟᱱ ᱛᱟᱞᱟ ᱨᱮᱞᱮ ᱯᱟᱲᱦᱟᱜᱼᱟ᱾ ᱛᱟᱦᱞᱮ ᱚᱸᱰᱮ ᱜᱮ ᱦᱟᱸᱜ ᱯᱤᱯᱤ ᱠᱷᱚᱱᱟᱜ ᱮᱠᱫᱚᱢ 10 ᱫᱷᱟᱹᱵᱤᱡ ᱚᱸᱰᱮ ᱜᱮ ᱵᱟᱨᱭᱟ ᱨᱩᱢ ᱢᱮᱱᱟᱜᱼᱟ᱾ ᱚᱱᱟ ᱵᱟᱨᱭᱟ ᱨᱩᱢ ᱨᱮᱜᱮ ᱵᱟᱨᱮᱱᱫᱟ ᱠᱚᱨᱮ, ᱚᱱᱟ ᱨᱩᱢ ᱠᱚᱨᱮ ᱢᱤᱫᱴᱮᱱ ᱠᱞᱟᱥ ᱨᱩᱢ ᱨᱮᱜᱮ ᱵᱟᱨᱭᱟ ᱯᱮᱭᱟ ᱠᱞᱟᱥ ᱠᱟᱛᱮ ᱞᱮ ᱯᱟᱲᱦᱟᱜ ᱠᱚᱣᱟ᱾ ᱛᱤᱱᱟᱹᱜ ᱜᱟᱱ ᱯᱟᱹᱴᱷᱩᱣᱟᱹ ᱢᱮᱱᱟᱜ ᱠᱚᱣᱟ? ᱯᱨᱟᱭᱢᱟᱨᱤ ᱥᱮᱠᱥᱚᱱ ᱫᱚ ᱚᱱᱠᱟ 55 ᱡᱚᱱ ᱞᱮᱠᱟ᱾ ᱟᱨ ᱱᱚᱣᱟ ᱟᱯᱟᱨ ᱯᱨᱟᱭᱢᱟᱨᱤ ᱠᱷᱚᱱᱟᱜ ᱡᱟᱦᱟᱸ 10 ᱠᱞᱟᱥ ᱫᱷᱟᱹᱵᱤᱡ ᱦᱟᱸᱜ, ᱡᱟᱦᱟᱸ ᱦᱟᱭ ᱥᱠᱩᱞ ᱞᱮᱵᱮᱞ, ᱚᱸᱰᱮ ᱫᱚ 57 ᱚᱱᱠᱟ᱾ ᱟᱨ ᱢᱟᱪᱮᱫ ᱛᱤᱱᱟᱹᱜ ᱦᱮᱱᱟᱜ ᱠᱚᱣᱟ ᱯᱨᱟᱭᱢᱟᱨᱤ ᱨᱮ, ᱟᱨ ᱟᱯᱮ ᱟᱯᱟᱨ ᱯᱨᱟᱭᱢᱟᱨᱤ ᱛᱤᱱᱟᱹᱜ ᱢᱟᱪᱮᱫ ᱢᱮᱱᱟᱜ ᱯᱮᱭᱟ? ᱛᱟᱦᱞᱮ ᱯᱨᱟᱭᱢᱟᱨᱤ ᱨᱮᱫᱚ ᱢᱤᱫᱴᱮᱱ ᱯᱮᱨᱟ ᱴᱤᱪᱟᱨ ᱟᱨ ᱯᱮ ᱦᱚᱲ ᱢᱮᱱᱟᱜ ᱠᱚᱣᱟ ᱯᱷᱩᱞ ᱴᱟᱭᱤᱢ ᱴᱤᱪᱟᱨ, ᱩᱱᱠᱩ ᱦᱚᱸ ᱢᱟᱱᱮ ᱟᱫᱟᱨ ᱠᱟᱥᱴ ᱠᱟᱱᱟ ᱠᱚ, ᱥᱟᱱᱛᱟᱲ ᱫᱚ ᱵᱟᱝ ᱠᱟᱱᱟ ᱠᱚ᱾ ᱟᱪᱪᱷᱟ᱾ ᱟᱨ ᱟᱯᱟᱨ ᱯᱨᱟᱭᱢᱟᱨᱤ ᱨᱮ ᱦᱟᱸᱜ ᱡᱟᱦᱟᱸ ᱵᱟᱨ ᱦᱚᱲ ᱢᱮᱱᱟᱜ ᱞᱤᱧ ᱫᱚ ᱦᱟᱸᱜ, ᱛᱟᱦᱞᱮ ᱢᱤᱫ ᱦᱚᱲ ᱫᱚ ᱯᱮᱨᱟ ᱢᱟᱪᱮᱫ, ᱤᱧ ᱠᱟᱹᱱᱟᱹᱧ ᱦᱟᱸᱜ ᱯᱮᱨᱟ ᱢᱟᱪᱮᱫ ᱫᱚ᱾ ᱟᱨ ᱢᱤᱫᱴᱮᱱ ᱢᱮᱱᱟᱭᱟ ᱯᱨᱟᱭᱢᱟᱨᱤ ᱨᱤᱱᱤᱡ, ᱩᱱᱤ ᱦᱚᱸ, ᱩᱱᱤ ᱫᱚ ᱯᱷᱩᱞ ᱴᱟᱭᱤᱢᱟᱨ ᱢᱟᱪᱮᱫ ᱠᱟᱱᱟᱭ, ᱯᱨᱟᱭᱢᱟᱨᱤ ᱠᱷᱚᱱᱟᱜ ᱠᱚ ᱟᱹᱜᱩ ᱠᱟᱫᱮᱭᱟ᱾ ᱟᱯᱮ ᱛᱟᱦᱞᱮ ᱡᱟᱦᱟᱱᱟᱜ ᱢᱟᱪᱮᱫ ᱢᱟᱪᱮᱛᱟᱹᱱᱤ ᱠᱚ ᱜᱚᱲᱚ ᱥᱚᱯᱚᱦᱚᱫ ᱥᱚᱨᱠᱟᱨ ᱠᱷᱚᱱ ᱯᱮ ᱧᱟᱢᱮᱫᱼᱟ ᱥᱮ ᱵᱟᱝ? ᱟᱫᱚ ᱚᱱᱮ ᱵᱟᱨ ᱫᱷᱟᱣ ᱛᱚ ᱤᱭᱟᱹ ᱦᱮᱡ ᱮᱱᱟ, ᱚᱰᱟᱨ ᱦᱮᱡ ᱮᱱᱟ᱾ ᱮᱱᱠᱷᱟᱱ ᱵᱟᱨ ᱦᱚᱲᱟᱜ ᱯᱩᱭᱞᱩ ᱛᱮ ᱚᱰᱟᱨ ᱦᱮᱡ ᱮᱱᱟ, ᱰᱤᱮᱢ ᱮ ᱚᱰᱟᱨ ᱠᱮᱜᱼᱟ, ᱛᱟᱦᱞᱮ ᱩᱱᱠᱤᱱ ᱦᱚᱸ ᱵᱟᱹᱠᱤᱱ ᱤᱭᱟᱹ ᱞᱮᱜᱼᱟ, ᱵᱟᱹᱠᱤᱱ ᱡᱚᱭᱮᱱᱤᱝ ᱞᱮᱜᱼᱟ᱾ ᱛᱟᱨᱯᱚᱨᱮ ᱫᱩᱥᱨᱟᱹ ᱛᱮ ᱟᱨᱦᱚᱸ ᱚᱰᱟᱨ ᱦᱮᱡ ᱮᱱᱟ ᱰᱤᱟᱭ ᱚᱯᱷᱤᱥ ᱠᱷᱚᱱᱟᱜ, ᱛᱟᱦᱞᱮ ᱩᱱᱤ ᱦᱚᱸ ᱵᱟᱭ ᱡᱚᱭᱮᱱᱤᱝ ᱞᱮᱜᱼᱟ᱾ ᱛᱟᱦᱞᱮ ᱱᱤᱛᱚᱜ ᱫᱚ ᱚᱱᱮ ᱵᱟᱨ ᱦᱚᱲ ᱛᱮᱜᱮ ᱮᱠᱫᱚᱢ 6 ᱠᱷᱚᱱᱟᱜ 10 ᱫᱷᱟᱹᱵᱤᱡ ᱜᱚᱦᱚᱲ ᱤᱫᱤ ᱦᱩᱭᱩᱜ ᱠᱟᱱ ᱛᱟᱹᱞᱤᱧᱟ᱾ ᱢᱟᱪᱮᱫ ᱢᱟᱪᱮᱛᱟᱹᱱᱤ ᱞᱟᱹᱜᱤᱫ ᱯᱮ ᱢᱟᱱᱮ ᱫᱚᱨᱠᱷᱟᱥᱛᱚ ᱟᱠᱟᱫ, ᱮᱢ ᱠᱟᱛᱮ ᱵᱟᱲᱟᱭ ᱦᱚᱪᱚ ᱟᱠᱟᱫ ᱠᱚᱣᱟ, ᱢᱮᱱᱠᱷᱟᱱ ᱵᱟᱯᱮ ᱧᱟᱢᱮᱫ ᱠᱚᱣᱟ? ᱦᱮᱸ᱾ ᱟᱪᱪᱷᱟ, ᱯᱚᱛᱚᱵ ᱠᱚ ᱮᱢᱟᱱ ᱠᱚ ᱥᱚᱨᱠᱟᱨᱤ ᱥᱩᱵᱤᱫᱷᱟ ᱠᱚ ᱪᱮᱫ ᱪᱮᱫ ᱠᱚᱯᱮ ᱧᱟᱢ ᱮᱫᱟ ᱟᱨ ᱪᱮᱫ ᱪᱮᱫ ᱠᱚ ᱵᱟᱝ ᱯᱮ ᱧᱟᱢ ᱮᱫᱟ? ᱯᱚᱛᱚᱵ ᱠᱚᱫᱚ ᱴᱷᱤᱠ ᱴᱷᱟᱠ ᱜᱮ ᱦᱤᱡᱩᱜ ᱠᱟᱱᱟ, ᱢᱮᱱᱠᱷᱟᱱ ᱡᱟᱦᱟᱸᱭ ᱦᱟᱸᱜ ᱱᱤᱛᱚᱜ 9, 10 ᱨᱮ ᱡᱟᱦᱟᱸᱭ ᱢᱮᱱᱟᱜ ᱠᱚᱫᱚ ᱦᱟᱸᱜ, ᱩᱱᱠᱩ ᱱᱤᱛ ᱫᱷᱟᱹᱵᱤᱡ ᱛᱮ ᱡᱟᱦᱟᱸ ᱥᱚᱨᱠᱟᱨᱟᱜ ᱡᱟᱦᱟᱸ ᱥᱟᱭᱠᱮᱞ, ᱡᱟᱦᱟᱸ ᱥᱚᱵᱩᱡ ᱥᱟᱛᱷᱤ, ᱚᱱᱟ ᱱᱤᱛᱚᱜ ᱦᱚᱸ ᱟᱹᱣᱨᱤ ᱠᱚ ᱧᱟᱢᱟ ᱠᱚ᱾ ᱟᱨ ᱟᱫᱟᱨᱥ ᱤᱭᱟᱹ ᱠᱚᱫᱚ ᱠᱚ ᱧᱟᱢ ᱜᱮᱭᱟ᱾ ᱩᱱᱠᱩ ᱡᱟᱦᱟᱸ ᱟᱠᱚᱣᱟᱜ ᱡᱚᱢ ᱧᱩ ᱠᱷᱚᱨᱚᱪ ᱵᱟᱵᱚᱫ ᱛᱮ ᱜᱨᱟᱱᱴ ᱠᱚᱠᱚ ᱧᱟᱢᱮᱫᱼᱟ ᱥᱮ ᱵᱟᱠᱚ ᱧᱟᱢᱮᱫᱼᱟ? ᱡᱟᱦᱟᱸ ᱦᱳᱥᱴᱮᱞ ᱨᱮ ᱢᱮᱱᱟᱜ ᱠᱚᱫᱚ? ᱦᱳᱭ᱾ ᱩᱱᱠᱩ ᱵᱟᱝ ᱜᱮ, ᱵᱟᱝ ᱜᱮ, ᱱᱚᱣᱟ ᱫᱚ ᱟᱛᱳ ᱦᱚᱲᱟᱜ ᱜᱚᱲᱚ ᱛᱮ᱾ ᱟᱨ ᱛᱟᱦᱞᱮ ᱱᱚᱜᱼᱚᱭ ᱡᱮ ᱟᱛᱳ ᱦᱚᱲᱟᱜ ᱜᱚᱲᱚ ᱥᱚᱯᱚᱦᱚᱫ ᱛᱮᱜᱮ ᱱᱩᱠᱩ ᱦᱳᱥᱴᱮᱞ ᱨᱮᱯᱮ ᱡᱚᱢ ᱧᱩ ᱦᱚᱪᱚ ᱠᱟᱛᱮ ᱯᱮ ᱫᱚᱦᱚᱭᱮᱫ ᱠᱚ ᱛᱟᱵᱚᱱᱟ, ᱵᱟᱝ? ᱛᱟᱦᱚᱞᱮ ᱦᱳᱥᱴᱮᱞ ᱵᱤᱞᱰᱤᱝ ᱢᱮᱱᱟᱜᱼᱟ ᱥᱮ ᱚᱠᱟ ᱨᱮᱯᱮ ᱫᱚᱦᱚ ᱟᱠᱟᱫ ᱠᱚᱣᱟ? ᱵᱟᱝ, ᱵᱟᱝ, ᱦᱳᱥᱴᱮᱞ ᱵᱤᱞᱰᱤᱝ ᱦᱚᱸ ᱵᱟᱹᱱᱩᱜ ᱟᱹᱱᱤᱡᱼᱟ᱾ ᱡᱟᱦᱟᱸ ᱟᱛᱳ ᱨᱮ ᱢᱤᱫᱴᱮᱱ ᱚᱲᱟᱜ ᱢᱮᱱᱟᱜᱼᱟ, ᱠᱞᱟᱵᱽ ᱚᱲᱟᱜ ᱛᱟᱦᱮᱸ ᱠᱟᱱ ᱛᱟᱦᱮᱸᱜᱼᱟ, ᱱᱤᱛᱚᱜ ᱫᱚ ᱚᱱᱟ ᱨᱮᱜᱮ ᱟᱯᱟᱛᱚᱛᱚ ᱢᱮᱱᱟᱜ ᱠᱚᱣᱟ᱾ ᱛᱟᱦᱚᱞᱮ ᱱᱚᱣᱟ ᱞᱟᱹᱜᱤᱫ ᱯᱮ ᱫᱚᱨᱠᱷᱟᱥᱛᱚ ᱟᱠᱟᱫᱟ, ᱦᱳᱥᱴᱮᱞ ᱵᱤᱞᱰᱤᱝ ᱞᱟᱹᱜᱤᱫ? ᱦᱳᱥᱴᱮᱞ ᱵᱤᱞᱰᱤᱝ ᱞᱟᱹᱜᱤᱫ, ᱦᱮᱸ᱾ ᱟᱨ ᱪᱮᱫ ᱠᱚ ᱢᱮᱱ ᱠᱮᱫᱟ ᱯᱨᱚᱥᱟᱥᱚᱱ ᱱᱚᱣᱟ ᱨᱮ? ᱟᱫᱚ ᱚᱱᱟ ᱢᱟ ᱵᱚᱨᱟᱵᱚᱨ ᱨᱮᱱᱟᱜ ᱡᱟ ᱠᱟᱛᱷᱟ, ᱧᱮᱞ ᱟᱞᱮ, ᱧᱮᱞᱮᱜᱼᱟ ᱞᱮ, ᱱᱚᱝᱠᱟᱱ ᱠᱟᱛᱷᱟ ᱜᱮ ᱫᱤᱱᱟᱹᱢ ᱫᱤᱱ ᱠᱚ ᱞᱟᱹᱭ ᱟᱹᱜᱩ ᱠᱟᱜ ᱛᱟᱵᱚᱱᱟ᱾ ᱟᱪᱪᱷᱟ, ᱟᱵᱚᱨᱮᱱ ᱩᱱᱟᱹᱜ ᱢᱟᱱᱮ ᱯᱟᱨᱜᱟᱱᱟ ᱠᱚ ᱢᱮᱱᱟᱜ ᱠᱚ ᱛᱟᱵᱚ ᱫᱚ, ᱱᱩᱠᱩ ᱛᱤᱱᱟᱹᱜ ᱯᱟᱦᱴᱟ ᱠᱷᱚᱱᱟᱜ ᱜᱚᱲᱚ ᱧᱟᱢᱚᱜ ᱠᱟᱱᱟ ᱥᱮ ᱵᱟᱝ ᱧᱟᱢᱚᱜ ᱠᱟᱱᱟ? ᱜᱚᱲᱚ ᱫᱚᱞᱮ ᱧᱟᱢ ᱞᱮᱫ ᱜᱮᱭᱟ, ᱵᱟᱝ ᱦᱚᱸ ᱮᱱᱛᱮ ᱫᱚ ᱵᱟᱝᱟ᱾ ᱡᱚᱠᱷᱚᱱ ᱡᱟᱦᱟᱸ ᱟᱯᱟᱨ ᱯᱨᱟᱭᱢᱟᱨᱤ ᱦᱟᱸᱜ ᱡᱚᱠᱷᱚᱱ ᱦᱟᱸᱜ ᱵᱟᱝ ᱨᱤᱠᱚᱜᱱᱟᱭᱤᱡᱽ ᱵᱟᱝ ᱦᱮᱡ ᱞᱮᱱ ᱛᱟᱦᱮᱸᱫᱼᱟ, ᱛᱚᱠᱷᱚᱱ ᱩᱱᱠᱩᱣᱟᱜ ᱜᱚᱲᱚ ᱛᱮᱜᱮ ᱟᱞᱮ ᱦᱟᱭ ᱨᱳᱰ ᱞᱮ ᱡᱟᱸᱜᱮ ᱞᱮᱫ ᱛᱟᱦᱮᱸᱫᱼᱟ᱾ ᱛᱟᱨᱯᱚᱨᱮ ᱦᱮᱡ ᱮᱱᱟ ᱩᱱᱠᱩᱣᱟᱜ ᱨᱤᱠᱚᱜᱱᱟᱭᱤᱡᱽ᱾ ᱯᱩᱨᱟᱹ ᱮᱠᱫᱚᱢ ᱡᱷᱚᱛᱚ ᱠᱚ ᱧᱮᱞᱚᱜᱚᱜ ᱠᱟᱱᱟ᱾ ᱟᱪᱪᱷᱟ, ᱵᱟᱹᱵᱩ, ᱟᱢᱟᱜ ᱧᱩᱛᱩᱢ ᱫᱚ? ᱤᱧᱟᱹᱜ ᱧᱩᱛᱩᱢ ᱫᱚ ᱥᱩᱢᱚᱱ ᱦᱮᱢᱵᱨᱚᱢ᱾ ᱚᱠᱟ ᱪᱟᱱᱟᱪ ᱨᱮᱢ ᱯᱟᱲᱦᱟᱜᱼᱟ? ᱤᱧ ᱫᱚ 10 ᱪᱟᱱᱟᱪ ᱨᱮᱧ ᱚᱞᱚᱜᱼᱟ᱾ ᱚᱲᱟᱜ ᱛᱟᱢ ᱫᱚ? ᱚᱲᱟᱜ ᱛᱤᱧ ᱫᱚ ᱡᱩᱜᱤᱰᱚᱴᱟ᱾ ᱚ, ᱢᱟᱱᱮ ᱥᱟᱺᱜᱤᱧ ᱧᱚᱜ ᱨᱮᱜᱮ ᱥᱮ? ᱦᱚᱸ, ᱥᱟᱺᱜᱤᱧ ᱧᱚᱜ ᱨᱮᱜᱮ᱾ ᱱᱚᱰᱮ ᱫᱚ ᱛᱟᱦᱚᱞᱮ ᱚᱠᱟᱨᱮ ᱢᱮᱱᱟᱜ ᱢᱮᱭᱟ? ᱱᱚᱰᱮ ᱫᱚ ᱦᱳᱥᱴᱮᱞ ᱨᱮ ᱢᱮᱱᱟᱜ ᱟᱠᱟᱫᱤᱧᱟ᱾ ᱚᱱᱟ ᱦᱳᱥᱴᱮᱞ ᱨᱮ ᱛᱟᱦᱮᱸ ᱠᱟᱛᱮᱢ ᱯᱟᱲᱦᱟᱜᱼᱟ? ᱦᱳᱭ᱾ ᱚ, ᱥᱠᱩᱞ ᱨᱮᱭᱟᱜ ᱧᱩᱛᱩᱢ ᱫᱚ? ᱥᱟᱵᱚᱞᱢᱟᱨᱟ ᱦᱟᱭ ᱥᱠᱩᱞ᱾ ᱟᱪᱪᱷᱟ, ᱟᱪᱪᱷᱟ᱾ ᱦᱳᱥᱴᱮᱞ ᱫᱚ ᱚᱠᱟ ᱞᱮᱠᱟ, ᱢᱟᱱᱮ ᱥᱚᱨᱠᱟᱨᱤ ᱠᱷᱚᱱ ᱠᱚ ᱡᱚᱢ ᱦᱚᱪᱚ ᱯᱮᱭᱟ ᱥᱮ ᱱᱚᱰᱮ ᱫᱚ ᱪᱮᱫ ᱞᱮᱠᱟ ᱵᱮᱵᱚᱥᱛᱷᱟ ᱫᱚ? ᱵᱟᱝ, ᱥᱚᱨᱠᱟᱨᱤ ᱠᱷᱚᱱ ᱫᱚ ᱵᱟᱝ, ᱱᱚᱰᱮ ᱫᱚ ᱟᱹᱛᱩ ᱦᱚᱲᱟᱜ ᱜᱚᱲᱚ ᱛᱮᱜᱮ ᱪᱟᱞᱟᱜ ᱠᱟᱱᱟ᱾ ᱟᱪᱪᱷᱟ, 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 ᱟᱹᱛᱩ ᱦᱚᱲᱟᱜ ᱜᱚᱲᱚ ᱛᱮᱜᱮ ᱵᱟᱝ? ᱚ, ᱟᱨ ᱡᱚᱢ ᱧᱩ ᱨᱮ ᱟᱨᱚ ᱡᱟᱦᱟᱱᱟᱜ ᱟᱱᱟᱴ ᱠᱚ ᱦᱩᱭᱩᱜ ᱠᱟᱱᱟ ᱚᱱᱠᱟᱱᱟᱜ? ᱡᱚᱢ ᱧᱩ ᱨᱮᱫᱚ ᱠᱟᱹᱡ ᱟᱱᱟᱴ ᱫᱚ ᱦᱩᱭᱩᱜ ᱠᱟᱱ ᱜᱮᱭᱟ᱾ ᱠᱟᱹᱡ ᱜᱨᱟᱱᱴ ᱪᱟᱹᱞᱩ ᱞᱮᱠᱷᱟᱱ ᱱᱟᱯᱟᱭ ᱠᱚᱜᱼᱟ᱾ ᱟᱪᱪᱷᱟ, ᱟᱪᱪᱷᱟ, ᱢᱟᱱᱮ ᱥᱚᱨᱠᱟᱨ ᱠᱷᱚᱱ ᱜᱨᱟᱱᱴ ᱠᱚ ᱪᱟᱹᱞᱩ ᱞᱮᱠᱷᱟᱱ ᱱᱟᱯᱟᱭ ᱠᱚᱜ ᱜᱮᱭᱟ ᱵᱟᱝ? ᱟᱪᱪᱷᱟ, ᱟᱨ ᱛᱤᱱᱟᱹᱜ ᱜᱤᱫᱽᱨᱟᱹ ᱢᱮᱱᱟᱜ ᱯᱮᱭᱟ ᱦᱳᱥᱴᱮᱞ ᱨᱮ? 40 ᱡᱚᱱᱟ ᱜᱟᱱ ᱢᱮᱱᱟᱜ ᱞᱮᱭᱟ᱾ 40 ᱡᱚᱱᱟ ᱜᱟᱱ ᱵᱟᱝ? ᱟᱪᱪᱷᱟ, ᱟᱪᱪᱷᱟ, ᱡᱚᱛᱚ ᱜᱮ ᱚᱱᱟ ᱥᱠᱩᱞ ᱨᱮᱜᱮ ᱯᱮ ᱯᱟᱲᱦᱟᱜᱼᱟ? ᱦᱚᱸ᱾ ᱢᱟᱱᱮ ᱯᱩᱨᱟᱹ ᱥᱟᱱᱛᱟᱲ ᱢᱤᱰᱤᱭᱟᱢ ᱛᱚ? ᱦᱚᱸ, ᱥᱟᱱᱛᱟᱲ ᱢᱤᱰᱤᱭᱟᱢ᱾ ᱥᱟᱱᱛᱟᱲ ᱢᱤᱰᱤᱭᱟᱢ ᱜᱮ ᱵᱟᱝ? ᱟᱪᱪᱷᱟ, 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 ᱱᱟᱯᱟᱭ᱾ ᱢᱟᱹᱭ, ᱟᱢᱟᱜ ᱧᱩᱛᱩᱢ ᱫᱚ ᱪᱮᱫ? ᱵᱚᱵᱤᱛᱟ ᱦᱮᱢᱵᱨᱚᱢ᱾ ᱵᱚᱵᱤᱛᱟ ᱦᱮᱢᱵᱨᱚᱢ᱾ ᱟᱪᱪᱷᱟ, ᱚᱠᱟ ᱥᱠᱩᱞ ᱨᱮᱢ ᱯᱟᱲᱦᱟᱜᱼᱟ? ᱥᱚᱞᱵᱚᱨᱟ ᱦᱟᱭ ᱥᱠᱩᱞ᱾ ᱥᱚᱞᱵᱚᱨᱟ ᱦᱟᱭ ᱥᱠᱩᱞ᱾ ᱚᱠᱟ ᱪᱟᱱᱟᱪ ᱨᱮᱢ ᱯᱟᱲᱦᱟᱜᱼᱟ? 10 ᱪᱟᱱᱟᱪ ᱨᱮ᱾ 10 ᱪᱟᱱᱟᱪ ᱨᱮ᱾ ᱟᱨ ᱥᱠᱩᱞ ᱠᱚᱨᱮ ᱵᱳᱭ ᱯᱚᱛᱚᱵ ᱠᱚ, ᱡᱟᱦᱟᱸ ᱯᱩᱛᱷᱤ ᱯᱚᱛᱚᱵ ᱠᱚ ᱯᱮ ᱧᱟᱢᱮᱫ ᱜᱮᱭᱟ ᱥᱮ? ᱦᱮᱸ᱾ ᱟᱨ ᱱᱤᱛ ᱫᱷᱟᱹᱵᱤᱡ ᱛᱮ ᱡᱟᱦᱟᱸ ᱥᱠᱚᱞᱟᱨᱥᱤᱯ ᱠᱚ, ᱡᱟᱦᱟᱱᱟᱜ ᱥᱤᱠᱠᱷᱟᱥᱨᱤ, ᱠᱚᱱᱱᱟᱥᱨᱤ, ᱚᱱᱠᱟ ᱱᱚᱣᱟ ᱠᱚ? ᱥᱤᱠᱠᱷᱟᱥᱨᱤ ᱠᱚᱫᱚᱞᱮ ᱧᱟᱢ ᱠᱟᱫᱟ ᱥᱮ, ᱥᱟᱭᱠᱮᱞ ᱵᱟᱞᱮ ᱧᱟᱢ ᱠᱟᱫᱟ᱾ ᱥᱟᱭᱠᱮᱞ ᱵᱟᱯᱮ ᱧᱟᱢ ᱠᱟᱫᱟ, ᱢᱟᱱᱮ ᱥᱚᱵᱩᱡᱽ ᱥᱟᱛᱷᱤ ᱨᱮᱱᱟᱜ ᱡᱟᱦᱟᱸ ᱥᱟᱭᱠᱮᱞ, ᱛᱚ ᱚᱱᱟ ᱢᱟ 9 ᱨᱮ ᱧᱟᱢ ᱨᱮᱱᱟᱜ ᱠᱟᱛᱷᱟ, ᱛᱚ ᱵᱟᱯᱮ ᱧᱟᱢ ᱠᱟᱫᱟ ᱚᱱᱟ ᱫᱚ? ᱵᱟᱝ᱾ ᱟᱪᱪᱷᱟ, ᱟᱪᱪᱷᱟ, ᱟᱪᱪᱷᱟ᱾ ᱟᱨ ᱪᱮᱫ ᱞᱮᱠᱟ ᱟᱱᱟᱴ ᱠᱚ ᱡᱟᱦᱟᱱᱟᱜ ᱥᱠᱩᱞ ᱠᱚᱨᱮᱱᱟᱜ? ᱯᱟᱲᱦᱟᱣ ᱨᱮ ᱢᱟᱪᱮᱫ ᱵᱟᱹᱪᱩᱜ ᱠᱚᱣᱟ, ᱵᱟᱨ ᱦᱚᱲ ᱢᱮᱱᱟᱜ ᱠᱤᱱᱟ ᱥᱩᱫᱷᱩ, ᱟᱨ ᱠᱞᱟᱥ ᱨᱩᱢ ᱦᱚᱸ ᱵᱟᱨᱭᱟ ᱜᱮ ᱢᱮᱱᱟᱜᱼᱟ᱾ ᱟᱪᱪᱷᱟ, ᱟᱪᱪᱷᱟ, ᱢᱟᱱᱮ ᱥᱮᱯᱟᱨᱮᱴ ᱵᱤᱞᱰᱤᱝ ᱫᱚ ᱵᱟᱹᱱᱩᱜ ᱟᱹᱱᱤᱡ? ᱵᱟᱝ᱾ ᱢᱟᱱᱮ ᱛᱟᱦᱚᱞᱮ ᱚᱠᱟᱨᱮ ᱪᱟᱞᱟᱜ ᱠᱟᱱᱟ ᱥᱠᱩᱞ? ᱯᱨᱟᱭᱢᱟᱨᱤ ᱥᱠᱩᱞ ᱢᱮᱱᱟᱜᱼᱟ᱾ ᱯᱨᱟᱭᱢᱟᱨᱤ ᱥᱠᱩᱞ ᱨᱮᱜᱮ? ᱦᱮᱸ᱾ ᱟᱪᱪᱷᱟ, ᱚᱱᱟ ᱠᱞᱟᱥ ᱠᱚᱨᱮ ᱜᱮ ᱢᱟᱱᱮ ᱮᱨᱮᱧᱡᱽ ᱠᱟᱛᱮ ᱯᱮ ᱪᱟᱹᱞᱩᱭᱮᱫᱼᱟ? ᱦᱳᱭ᱾ ᱟᱨ ᱛᱟᱦᱚᱞᱮ ᱛᱤᱱᱟᱹᱜ ᱢᱟᱪᱮᱫ ᱫᱚ? ᱢᱟᱪᱮᱫ ᱫᱚ ᱵᱟᱨᱭᱟ ᱦᱟᱭ ᱥᱠᱩᱞ ᱨᱮᱫᱚ ᱟᱨ ᱯᱨᱟᱭᱢᱟᱨᱤ ᱨᱮᱫᱚ ᱯᱩᱱᱭᱟ᱾ ᱟᱪᱪᱷᱟ, ᱟᱪᱪᱷᱟ, ᱦᱟᱭ ᱥᱠᱩᱞ ᱨᱮᱫᱚ ᱵᱟᱨ ᱦᱚᱲ ᱢᱮᱱᱟᱜ ᱠᱤᱱᱟ᱾ ᱛᱟᱦᱚᱞᱮ ᱟᱹᱰᱤ ᱜᱟᱱ ᱟᱱᱟᱴᱚᱜ ᱠᱟᱱᱟ, ᱛᱟᱭ ᱵᱟᱝ? ᱦᱳᱭ᱾ ᱟᱪᱪᱷᱟ, ᱱᱤᱭᱟᱹ ᱫᱚ ᱢᱟᱫᱽᱫᱷᱚᱢᱤᱠ ᱯᱮ ᱮᱢᱟ? ᱦᱳᱭ᱾ ᱟᱪᱪᱷᱟ, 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 ᱴᱷᱤᱠ ᱜᱮᱭᱟ, ᱴᱷᱤᱠ ᱜᱮᱭᱟ᱾ ᱟᱢᱟᱜ ᱧᱩᱛᱩᱢ ᱫᱚ? ᱥᱩᱢᱤᱛᱟ ᱢᱟᱱᱰᱤ᱾ ᱥᱩᱢᱤᱛᱟ ᱢᱟᱱᱰᱤ᱾ ᱟᱨ ᱱᱚᱰᱮ ᱱᱚᱣᱟ ᱦᱳᱥᱴᱮᱞ ᱛᱤᱱ ᱫᱤᱱ ᱠᱷᱚᱱ ᱯᱮ ᱪᱟᱹᱞᱩᱭᱮᱫᱼᱟ? ᱦᱳᱥᱴᱮᱞ ᱫᱚ, ᱥᱠᱩᱞ ᱫᱚ ᱪᱟᱹᱞᱩ ᱟᱠᱟᱱᱟ 2018 ᱥᱟᱞ ᱠᱷᱚᱱᱟᱜ᱾ ᱟᱪᱪᱷᱟ᱾ ᱦᱳᱥᱴᱮᱞ ᱫᱚ ᱪᱟᱹᱞᱩᱜᱼᱟ 2022 ᱥᱟᱞ ᱠᱷᱚᱱᱟᱜ᱾ ᱟᱨ ᱛᱟᱦᱚᱞᱮ ᱱᱚᱰᱮ ᱡᱚᱢ ᱧᱩ ᱠᱚᱫᱚ? ᱡᱚᱢ ᱧᱩ ᱠᱚᱫᱚ ᱥᱚᱨᱠᱟᱨᱤ ᱠᱷᱚᱱ ᱫᱚ ᱵᱟᱞᱮ ᱧᱟᱢ ᱟᱠᱟᱫᱟ᱾ ᱡᱟᱭᱦᱳᱠ, ᱚᱱᱟ ᱯᱚᱨ ᱟᱹᱛᱩ ᱦᱚᱲᱟᱜ ᱜᱚᱲᱚ ᱥᱚᱯᱚᱦᱚᱫ ᱛᱮ ᱦᱳᱥᱴᱮᱞ ᱫᱚ ᱪᱟᱹᱞᱩ ᱟᱠᱟᱱᱟ᱾ ᱢᱟᱱᱮ ᱯᱩᱨᱟᱹ ᱡᱚᱢ ᱧᱩ ᱜᱟᱨᱡᱮᱱ ᱴᱷᱮᱱ ᱠᱷᱚᱱ ᱡᱟᱦᱟᱱᱟᱜ ᱯᱮ ᱦᱟᱛᱟᱣᱮᱫᱼᱟ? ᱜᱟᱨᱡᱮᱱ ᱠᱷᱚᱱ ᱫᱚ ᱵᱟᱞᱮ ᱦᱟᱛᱟᱣᱟ᱾ ᱢᱟᱱᱮ ᱟᱯᱮᱭᱟᱜ ᱜᱚᱲᱚ ᱛᱮᱜᱮ ᱯᱩᱨᱟᱹ ᱪᱟᱞᱟᱜ ᱠᱟᱱᱟ? ᱟᱞᱮᱭᱟᱜ ᱜᱚᱲᱚ ᱛᱮᱜᱮ, ᱟᱹᱛᱩ ᱦᱚᱲᱟᱜ ᱜᱚᱲᱚ ᱛᱮ᱾ ᱟᱪᱪᱷᱟ, ᱟᱪᱪᱷᱟ, ᱟᱪᱪᱷᱟ᱾ ᱪᱟᱞᱟᱜ ᱠᱟᱱᱟ᱾ ᱛᱚ ᱛᱤᱱᱟᱹᱜ ᱜᱤᱫᱽᱨᱟᱹ ᱢᱮᱱᱟᱜ ᱠᱚᱣᱟ ᱦᱳᱥᱴᱮᱞ ᱨᱮ? ᱦᱳᱥᱴᱮᱞ ᱨᱮ 45 ᱡᱚᱱ᱾ 45 ᱡᱚᱱ ᱜᱤᱫᱽᱨᱟᱹ ᱢᱮᱱᱟᱜ ᱠᱚᱣᱟ᱾ ᱟᱨ ᱥᱠᱩᱞ ᱠᱚᱨᱮ ᱡᱟᱦᱟᱱᱟᱜ ᱜᱤᱫᱽᱨᱟᱹ ᱠᱚᱠᱚ ᱯᱟᱲᱦᱟᱣ ᱨᱮ ᱟᱱᱟᱴ, ᱡᱟᱦᱟᱱᱟᱜ ᱟᱱᱟᱴ ᱠᱚ ᱦᱩᱭᱩᱜ ᱠᱟᱱ ᱟᱱᱟᱴ ᱫᱚ ᱫᱚᱢᱮ ᱜᱮ ᱟᱱᱟᱴᱚᱜ ᱠᱟᱱᱟ, ᱡᱮ ᱵᱟᱨᱭᱟ ᱨᱩᱢ᱾ ᱟᱪᱪᱷᱟ᱾ ᱵᱟᱨᱭᱟ ᱨᱩᱢ ᱨᱮ ᱟᱨ ᱱᱤᱱᱟᱹᱜ ᱠᱞᱟᱥ ᱪᱟᱞᱟᱜ, ᱛᱚ ᱫᱚᱢᱮ ᱜᱮ ᱮᱴᱠᱮᱴᱚᱬᱮᱜ ᱠᱟᱱᱟ᱾ ᱛᱤᱱᱟᱹᱜ ᱠᱷᱚᱱ ᱛᱤᱱᱟᱹᱜ ᱪᱟᱞᱟᱜ ᱠᱟᱱᱟ? ᱴᱷᱤᱠ ᱴᱷᱟᱠ ᱦᱮᱱᱟᱜ ᱠᱚᱣᱟ ᱥᱮ ᱵᱟᱝ? ᱛᱤᱱᱟᱹᱜ ᱠᱷᱚᱱ ᱛᱤᱱᱟᱹᱜ ᱪᱮᱫ ᱠᱟᱱᱟ ᱠᱞᱟᱥ ᱪᱟᱞᱟᱜ ᱠᱟᱱᱟ? PP 1 ᱠᱷᱚᱱᱟᱜ, ᱱᱚᱣᱟ ᱫᱚ ᱥᱠᱩᱞ ᱤᱭᱟᱹ ᱠᱟᱱᱟ ᱛᱚ, ᱥᱟᱱᱛᱟᱲᱤ ᱢᱤᱰᱤᱭᱟᱢ᱾ ᱥᱟᱱᱛᱟᱲᱤ ᱢᱤᱰᱤᱭᱟᱢ ᱛᱚ, ᱱᱚᱣᱟ ᱫᱚ ᱦᱟᱭ ᱥᱠᱩᱞ ᱫᱚ ᱵᱟᱝ ᱦᱟᱭ ᱥᱠᱩᱞ ᱠᱟᱱᱟ ᱛᱚ, ᱯᱨᱟᱭᱢᱟᱨᱤ ᱥᱠᱩᱞ ᱜᱮ ᱛᱚ᱾ ᱛᱚ ᱯᱩᱨᱟᱹ ᱵᱤᱞᱰᱤᱝ ᱜᱮᱛᱚ ᱵᱟᱞᱮ ᱧᱟᱢ ᱟᱠᱟᱫᱟ᱾ ᱢᱟᱱᱮ ᱱᱤᱛᱚᱜ ᱠᱞᱟᱥ ᱛᱤᱱᱟᱹᱜ ᱫᱷᱟᱹᱵᱤᱡ ᱢᱮᱱᱟᱜᱼᱟ? ᱠᱞᱟᱥ ᱫᱚ ᱢᱮᱱᱟᱜ ᱟᱠᱟᱫᱟ 6 ᱦᱟᱹᱵᱤᱡ᱾ 6, ᱛᱟᱦᱚᱞᱮ ᱠᱞᱟᱥ 10 ᱦᱟᱹᱵᱤᱡ ᱢᱮᱱᱟᱜ ᱟᱠᱟᱫᱟ᱾ ᱠᱞᱟᱥ 10 ᱦᱟᱹᱵᱤᱡ ᱢᱮᱱᱟᱜ ᱟᱠᱟᱫᱟ᱾ ᱟᱪᱪᱷᱟ, ᱟᱪᱪᱷᱟ, ᱟᱪᱪᱷᱟ᱾ ᱟᱨ ᱢᱟᱪᱮᱫ ᱠᱚ ᱴᱷᱤᱠ ᱴᱷᱟᱠ ᱢᱮᱱᱟᱜ ᱠᱚᱣᱟ ᱥᱮ ᱵᱟᱝ? ᱢᱟᱪᱮᱫ ᱫᱚ ᱵᱟᱹᱱᱩᱜ ᱠᱚᱣᱟ ᱛᱚ᱾ ᱢᱟᱪᱮᱫ ᱛᱤᱱᱟᱹᱜ ᱢᱮᱱᱟᱜ ᱠᱚᱣᱟ ᱛᱟᱦᱚᱞᱮ? ᱠᱞᱟᱥ, ᱦᱟᱭ ᱥᱠᱩᱞ ᱞᱮᱵᱮᱞ ᱨᱮ ᱛᱤᱱᱟᱹᱜ ᱢᱮᱱᱟᱜ ᱠᱚᱣᱟ? ᱦᱟᱭ ᱥᱠᱩᱞ ᱞᱮᱵᱮᱞ ᱫᱚ ᱵᱟᱨᱭᱟ᱾ ᱵᱟᱨᱭᱟ? ᱵᱟᱨᱭᱟ ᱛᱮᱜᱮ ᱦᱟᱭ ᱥᱠᱩᱞ ᱪᱟᱞᱟᱜ ᱠᱟᱱᱟ? ᱦᱳᱭ, ᱵᱟᱨᱭᱟ ᱛᱮᱜᱮ ᱪᱟᱞᱟᱜ ᱠᱟᱱᱟ᱾ ᱟᱪᱪᱷᱟ, ᱢᱟᱪᱮᱫ ᱵᱟᱠᱷᱨᱟ ᱛᱮ ᱡᱟᱦᱟᱱᱟᱜ ᱯᱮ ᱞᱟᱹᱭ ᱞᱮᱜᱼᱟ ᱡᱟᱦᱟᱸ ᱠᱚᱨᱮ? ᱦᱳᱭ, ᱞᱟᱹᱭ ᱠᱟᱫᱟᱞᱮ᱾ ᱠᱤᱱᱛᱩ ᱵᱟᱠᱚ ᱮᱢ ᱟᱠᱟᱫ ᱠᱚᱣᱟ? ᱚᱦᱚᱸ, DI office ᱨᱮᱦᱚᱸ ᱞᱮ ᱞᱟᱹᱭ ᱠᱟᱫᱟ ᱡᱮ ᱢᱟᱪᱮᱫ ᱵᱟᱠᱷᱨᱟ ᱛᱮ ᱡᱮ ᱚᱞᱚᱜ ᱯᱟᱲᱦᱟᱣ ᱫᱚᱢᱮ ᱜᱮ ᱥᱚᱢᱚᱥᱥᱟᱜ ᱠᱟᱱ ᱛᱟᱞᱮᱭᱟ, ᱡᱮ ᱢᱟᱪᱮᱫ ᱚᱸᱰᱮ ᱫᱚ ᱮᱢ ᱫᱚᱨᱠᱟᱨ, ᱠᱤᱱᱛᱩ ᱵᱟᱠᱚ ᱮᱢ ᱟᱠᱟᱫ ᱠᱚᱣᱟ᱾ ᱱᱤᱭᱟᱹ ᱫᱷᱟᱣ ᱛᱚ ᱢᱟᱫᱽᱫᱷᱚᱢᱤᱠ ᱠᱚ ᱮᱢ ᱛᱟᱯᱮᱭᱟ ᱜᱤᱫᱽᱨᱟᱹ? ᱦᱚᱸ, ᱱᱤᱭᱟᱹ ᱫᱷᱟᱣ ᱢᱟᱫᱽᱫᱷᱚᱢᱤᱠ ᱠᱚ ᱮᱢᱟ᱾ ᱛᱚ ᱪᱮᱫ ᱞᱮᱠᱟ ᱠᱚ ᱨᱮᱡᱟᱞᱴᱟ ᱡᱩᱫᱤ ᱢᱟᱪᱮᱫ ᱠᱚ ᱵᱟᱠᱚ ᱛᱟᱦᱮᱱᱟ ᱴᱷᱤᱠ ᱴᱷᱟᱠ, ᱪᱮᱫ ᱯᱮ ᱞᱟᱹᱭᱟ? ᱛᱚ ᱟᱫᱚ ᱱᱚᱣᱟ ᱫᱚ ᱞᱟᱹᱭ ᱦᱩᱭ ᱟᱠᱟᱱᱟ, ᱛᱚ ᱮᱢ ᱞᱮᱠᱷᱟᱱ ᱛᱚᱠᱚ ᱵᱷᱟᱜᱮ ᱠᱚᱜᱼᱟ, ᱢᱟᱪᱮᱫ ᱠᱚ ᱮᱢ ᱞᱮᱠᱷᱟᱱ ᱠᱚ ᱛᱚᱵᱮ ᱛᱚ ᱟᱞᱮ ᱠᱚᱨᱮᱱ ᱜᱤᱫᱽᱨᱟᱹ ᱠᱚ ᱵᱷᱟᱜᱮ ᱠᱚ ᱨᱮᱡᱟᱞᱴ ᱫᱟᱲᱮᱭᱟᱜᱼᱟ᱾ ᱡᱩᱫᱤ ᱚᱸᱰᱮ ᱜᱮ ᱡᱩᱫᱤ ᱢᱟᱪᱮᱫ ᱵᱟᱹᱱᱩᱜ ᱠᱚᱣᱟ, ᱛᱟᱦᱚᱞᱮ ᱟᱞᱮ ᱨᱮᱱ ᱜᱤᱫᱽᱨᱟᱹ ᱚᱠᱟ ᱞᱮᱠᱟ ᱛᱮᱠᱚ ᱨᱮᱡᱟᱞᱴᱟ? ᱦᱟᱭ ᱥᱠᱩᱞ ᱨᱮᱱᱟᱜ ᱥᱮᱯᱟᱨᱮᱴ ᱵᱤᱞᱰᱤᱝ ᱵᱟᱝ ᱦᱩᱭ ᱟᱠᱟᱱᱟ? ᱵᱟᱝ ᱦᱩᱭ ᱟᱠᱟᱱᱟ᱾ ᱛᱟᱦᱚᱞᱮ ᱯᱨᱟᱭᱢᱟᱨᱤ ᱪᱮᱛᱟᱱ ᱨᱮᱜᱮ ᱦᱩᱭᱩᱜ ᱠᱟᱱᱟ? ᱯᱨᱟᱭᱢᱟᱨᱤ ᱪᱮᱛᱟᱱ ᱨᱮᱜᱮ ᱦᱩᱭᱩᱜ ᱠᱟᱱᱟ᱾ ᱵᱤᱞᱰᱤᱝ ᱠᱚᱨᱮ ᱡᱟᱦᱟᱱᱟᱜ ᱠᱚ ᱠᱷᱚᱵᱚᱨ ᱠᱚ ᱞᱟᱹᱭ ᱟᱠᱟᱫ ᱯᱮ? ᱠᱷᱚᱵᱚᱨ ᱠᱚᱫᱚ ᱚᱱᱟ ᱠᱟᱜᱚᱡᱽ ᱠᱚᱫᱚ ᱛᱚ ᱜᱚᱴᱟ ᱚᱯᱷᱤᱥᱤᱭᱟᱞ ᱜᱮᱞᱮ ᱡᱚᱢᱟ ᱟᱠᱟᱫᱟ, ᱛᱚ ᱱᱤᱛ ᱦᱟᱹᱵᱤᱡ ᱦᱚᱸᱛᱚ ᱵᱟᱝ᱾ 2022 ᱨᱮᱞᱮ ᱡᱚᱢᱟ ᱟᱠᱟᱫᱟ᱾ ᱛᱚ ᱩᱱ ᱠᱷᱚᱱᱟᱜ ᱛᱚ ᱚᱯᱷᱤᱥ ᱟᱞᱮ ᱦᱚᱸᱞᱮ ᱪᱟᱞᱟᱣ ᱟᱠᱟᱱᱟ, ᱵᱤᱠᱟᱥ ᱵᱷᱚᱵᱚᱱ ᱦᱟᱹᱵᱤᱡ ᱞᱮ ᱫᱟᱹᱲ ᱟᱠᱟᱫᱟ, ᱛᱟᱨᱯᱚᱨᱮ ᱱᱤᱛ ᱦᱟᱹᱵᱤᱡ ᱦᱚᱸ ᱵᱟᱝ ᱤᱭᱟᱹ ᱟᱠᱟᱱᱟ ᱱᱚᱜᱼᱚᱭ᱾ ᱫᱚᱦᱲᱟ ᱠᱟᱛᱮ ᱫᱚ ᱟᱢᱟᱜ ᱧᱩᱛᱩᱢ ᱞᱟᱹᱭ ᱢᱮ᱾ ᱥᱩᱢᱤᱛᱟ ᱢᱟᱱᱰᱤ᱾ ᱜᱟᱨᱡᱮᱱ ᱱᱚᱣᱟ ᱤᱭᱟᱹ ᱨᱤᱱᱤᱡ ᱵᱟᱝ? ᱦᱳᱭ᱾ ᱟᱪᱪᱷᱟ, ᱟᱪᱪᱷᱟ, ᱴᱷᱤᱠ᱾ ᱜᱚᱢᱠᱮ, ᱟᱢᱟᱜ ᱧᱩᱛᱩᱢ ᱫᱚ? ᱡᱳᱜᱮᱥᱣᱚᱨ ᱦᱟᱸᱥᱫᱟ᱾ ᱡᱳᱜᱮᱥᱣᱚᱨ ᱦᱟᱸᱥᱫᱟ᱾ ᱛᱮᱦᱮᱧ ᱱᱚᱣᱟ ᱡᱟᱦᱟᱸ ᱥᱟᱵᱚᱞᱢᱟᱨᱟ ᱨᱮ ᱢᱤᱫᱴᱮᱱ ᱦᱟᱭ ᱥᱠᱩᱞ ᱪᱟᱞᱟᱜ ᱠᱟᱱ ᱫᱚ ᱥᱟᱱᱛᱟᱞᱤ ᱢᱤᱰᱤᱭᱟᱢ, ᱛᱚ ᱱᱚᱣᱟ ᱥᱠᱩᱞ ᱨᱮᱱᱟᱜ ᱟᱱᱟᱴ ᱠᱚ ᱚᱠᱟ ᱞᱮᱠᱟ? ᱟᱨ ᱥᱮ ᱥᱟᱵᱚᱞᱢᱟᱨᱟ ᱦᱟᱭ ᱥᱠᱩᱞ ᱨᱮᱱᱟᱜ ᱟᱱᱟᱴ ᱞᱟᱹᱭ ᱞᱮᱠᱷᱟᱱ ᱢᱟ ᱟᱹᱰᱤ ᱜᱟᱱ ᱜᱮ ᱟᱱᱟᱴ ᱦᱮᱱᱟᱜ ᱟᱠᱟᱫᱼᱟ᱾ ᱢᱮᱱᱠᱷᱟᱱ ᱱᱚᱣᱟ ᱟᱱᱟᱴ ᱚᱠᱟ ᱞᱮᱠᱟᱨᱮ ᱥᱚᱞᱦᱮᱜᱼᱟ, ᱱᱚᱜᱼᱚᱭ ᱛᱚ ᱯᱨᱟᱭ ᱟᱫᱚ ᱱᱤᱛ ᱫᱷᱟᱹᱵᱤᱡ ᱛᱮ ᱚᱱᱠᱟ ᱯᱨᱚᱥᱟᱥᱚᱱ ᱠᱷᱚᱱ ᱚᱱᱠᱟ ᱥᱮᱨᱚᱠᱚᱢ ᱟᱥᱟᱥ ᱪᱮᱫ ᱯᱮ ᱧᱟᱢ ᱟᱠᱟᱫᱟ? ᱱᱤᱛ ᱫᱷᱟᱹᱨᱤᱡ ᱛᱮ ᱠᱳᱱᱳ ᱯᱨᱚᱥᱟᱥᱚᱱ ᱥᱮ ᱥᱚᱨᱠᱟᱨᱤ ᱞᱮᱵᱮᱞ ᱠᱷᱚᱱ ᱫᱚ ᱥᱠᱩᱞ ᱵᱤᱞᱰᱤᱝ ᱥᱮ ᱦᱳᱥᱴᱮᱞ ᱵᱟᱠᱷᱨᱟ ᱛᱮ ᱪᱮᱫ ᱦᱚᱸ ᱵᱟᱝ ᱧᱟᱢ ᱟᱠᱟᱱᱟ᱾ ᱱᱚᱜᱼᱚᱭ ᱡᱮ ᱦᱳᱥᱴᱮᱞ ᱯᱮ ᱪᱟᱹᱞᱩᱭᱮᱫ ᱫᱚ, ᱱᱚᱣᱟ ᱫᱚ ᱛᱟᱦᱚᱞᱮ ᱯᱩᱨᱟᱹᱯᱩᱨᱤ ᱟᱹᱛᱩ ᱦᱚᱲᱟᱜ ᱜᱚᱲᱚ ᱛᱮ ᱪᱟᱞᱟᱜ ᱠᱟᱱᱟ? ᱦᱮᱸ, ᱱᱚᱣᱟ ᱫᱚ ᱯᱩᱨᱟᱹᱯᱩᱨᱤ ᱟᱹᱛᱩ ᱦᱚᱲᱟᱜ ᱜᱚᱲᱚ ᱛᱮᱜᱮ ᱪᱟᱞᱟᱜ ᱠᱟᱱᱟ᱾ ᱟᱪᱪᱷᱟ, ᱱᱚᱣᱟ ᱵᱟᱠᱷᱨᱟ ᱛᱮᱯᱮ ᱞᱟᱹᱭ ᱵᱟᱲᱟ ᱟᱠᱟᱫ ᱜᱮᱭᱟ? ᱦᱮᱸ, ᱞᱟᱹᱭ ᱟᱠᱟᱫ ᱜᱮᱭᱟ᱾ ᱟᱪᱪᱷᱟ, ᱟᱪᱪᱷᱟ᱾ ᱟᱨ ᱢᱟᱪᱮᱫ ᱠᱚᱦᱚᱸ ᱟᱸᱡᱚᱢᱚᱜ ᱠᱟᱱᱟ ᱟᱹᱰᱤ ᱠᱚ ᱠᱚᱢ ᱜᱮᱭᱟ ᱱᱚᱰᱮ᱾ ᱢᱟᱪᱮᱫ ᱢᱟ ᱟᱹᱰᱤ ᱜᱮᱠᱚ ᱠᱚᱢᱟ᱾ ᱱᱚᱜᱼᱚᱭ 10 ᱫᱷᱟᱹᱨᱤᱡ ᱱᱚᱜᱼᱚᱭ ᱠᱞᱟᱥ ᱪᱟᱞᱟᱜ ᱠᱟᱱᱟ, ᱱᱩᱠᱩᱣᱟᱜ ᱨᱮᱡᱟᱞᱴ ᱚᱠᱟ ᱞᱮᱠᱟ ᱦᱩᱭᱩᱜᱼᱟ ᱵᱟᱹᱧ ᱞᱟᱹᱭ ᱫᱟᱲᱮᱭᱟᱜ ᱠᱟᱱᱟ᱾ ᱛᱚ ᱢᱟᱪᱮᱫ ᱵᱟᱝᱠᱷᱟᱱ ᱱᱩᱠᱩᱣᱟᱜ ᱜᱤᱫᱽᱨᱟᱹ ᱦᱟᱜ ᱯᱟᱲᱦᱟᱣ ᱨᱮ ᱚᱠᱟ ᱞᱮᱠᱟ ᱦᱩᱭ ᱫᱟᱲᱮᱭᱟᱜᱼᱟ, ᱱᱚᱣᱟ ᱫᱚ ᱥᱟᱱᱟᱢ ᱜᱮᱵᱚᱱ ᱵᱩᱡᱽ ᱫᱟᱲᱮᱭᱟᱜ ᱠᱟᱱᱟ᱾ ᱟᱪᱪᱷᱟ, ᱟᱪᱪᱷᱟ᱾ ᱤᱧ ᱫᱚ ᱯᱨᱚᱵᱤᱨ ᱢᱩᱨᱢᱩ, ᱢᱟᱬᱛᱮ ᱥᱩᱛᱨᱮᱛ, ᱵᱷᱟᱨᱚᱛ ᱡᱟᱠᱟᱛ ᱢᱟᱹᱡᱷᱤ ᱢᱟᱰᱣᱟ ᱡᱩᱣᱟᱹᱱ ᱜᱟᱶᱛᱟ᱾ ᱛᱚ, ᱛᱮᱦᱮᱧ ᱱᱚᱜᱼᱚᱭ ᱥᱟᱵᱚᱞᱢᱟᱨᱟ ᱟᱛᱳ ᱨᱮ ᱦᱮᱡ ᱦᱩᱭ ᱞᱮᱱᱟ᱾ ᱱᱚᱰᱮᱱᱟᱜ ᱡᱟᱦᱟᱸ ᱥᱟᱱᱛᱟᱲᱤ ᱢᱤᱰᱤᱭᱟᱢ ᱚᱞᱪᱤᱠᱤ ᱛᱮ ᱟᱵᱚᱨᱮᱱ 1 ᱠᱷᱚᱱᱟᱜ 10 ᱫᱷᱟᱹᱵᱤᱡ ᱠᱚ ᱯᱟᱲᱦᱟᱜ ᱠᱟᱱ ᱛᱟᱵᱚᱱᱟ ᱯᱟᱹᱴᱷᱩᱣᱟᱹ ᱵᱟᱹᱵᱩ ᱢᱟᱹᱭ ᱛᱟᱠᱚ, ᱥᱟᱹᱨᱤᱜᱮ ᱟᱹᱰᱤ ᱫᱩᱠ ᱨᱮᱱᱟᱜ ᱠᱟᱛᱷᱟ ᱠᱟᱱᱟ ᱡᱮ ᱱᱚᱰᱮ ᱱᱩᱠᱩ ᱠᱚ ᱯᱟᱲᱦᱟᱜ ᱠᱟᱱᱟ, ᱵᱳᱭ ᱯᱚᱛᱨᱚ ᱠᱚ ᱧᱟᱢ ᱮᱫᱟ, ᱥᱠᱩᱞ ᱵᱤᱞᱰᱤᱝ ᱵᱟᱹᱱᱩᱜᱼᱟ, ᱦᱳᱥᱴᱮᱞ ᱵᱤᱞᱰᱤᱝ ᱵᱟᱹᱱᱩᱜᱼᱟ, ᱢᱟᱪᱮᱫ ᱵᱟᱹᱱᱩᱜ ᱠᱚᱣᱟ᱾ ᱱᱚᱣᱟ ᱫᱚ ᱟᱹᱰᱤ ᱫᱩᱠ ᱟᱨ ᱞᱟᱡᱟᱣ ᱨᱮᱱᱟᱜ ᱠᱟᱛᱷᱟ ᱠᱟᱱᱟ᱾ ᱛᱚ, ᱛᱮᱦᱮᱧ ᱥᱚᱨᱠᱟᱨ ᱯᱟᱦᱴᱟ ᱠᱷᱚᱱ ᱱᱚᱣᱟ ᱱᱚᱜᱼᱚᱭ ᱡᱮ ᱯᱮ ᱮᱢ ᱞᱮᱫ ᱛᱟᱵᱚᱱᱟ, ᱟᱸᱡᱚᱢ ᱠᱮᱜᱼᱟ ᱞᱮ, ᱢᱮᱱᱠᱷᱟᱱ ᱱᱤᱛ ᱫᱷᱟᱹᱵᱤᱡ ᱮᱱ ᱨᱮᱦᱚᱸ ᱵᱟᱠᱚ ᱢᱮᱫ ᱞᱩᱛᱩᱨᱟᱜ ᱠᱟᱱᱟ᱾ ᱛᱚ, ᱱᱚᱣᱟ ᱟᱹᱰᱤ ᱫᱩᱠ ᱨᱮᱱᱟᱜ ᱠᱟᱱᱟ᱾ ᱛᱚ, ᱟᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱨ ᱵᱷᱟᱨᱚᱛ ᱡᱟᱠᱟᱛ ᱢᱟᱹᱡᱷᱤ ᱢᱟᱰᱣᱟ ᱡᱩᱣᱟᱹᱱ ᱜᱟᱶᱛᱟ ᱯᱟᱦᱴᱟ ᱠᱷᱚᱱ ᱟᱞᱮ ᱦᱚᱸ ᱟᱯᱮ ᱴᱷᱮᱱ ᱠᱷᱚᱱᱟᱜ ᱱᱚᱣᱟ ᱠᱟᱜᱚᱡᱽ ᱠᱚ ᱦᱟᱛᱟᱣ ᱠᱟᱛᱮᱫ ᱥᱚᱨᱠᱟᱨ ᱞᱮ ᱵᱟᱰᱟᱭ ᱦᱚᱪᱚᱭᱮᱭᱟ, ᱟᱨ ᱡᱟᱛᱮ ᱱᱩᱠᱩ ᱟᱵᱚᱨᱮᱱ ᱯᱟᱹᱴᱷᱩᱣᱟᱹ ᱵᱟᱹᱵᱩ ᱢᱟᱹᱭ ᱛᱟᱠᱚ ᱱᱚᱣᱟ ᱠᱚ ᱚᱠᱛᱚ ᱱᱟᱹᱯᱤᱛ ᱠᱚ ᱧᱟᱢ ᱢᱟ᱾ ᱱᱚᱜᱼᱚᱭ ᱥᱟᱭᱠᱮᱞ ᱠᱚ ᱵᱟᱠᱚ ᱧᱟᱢᱮᱜᱼᱟ, ᱱᱩᱠᱩ ᱛᱮᱦᱮᱧ ᱱᱚᱣᱟ ᱠᱚ ᱵᱟᱠᱚ ᱧᱟᱢᱮᱜᱼᱟ, ᱥᱚᱨᱠᱟᱨᱤ ᱟᱨᱚ ᱟᱭᱢᱟ ᱯᱚᱨᱤᱥᱮᱵᱟ ᱵᱟᱠᱚ ᱧᱟᱢ ᱮᱫᱟ᱾ ᱱᱚᱜᱼᱚᱭ ᱧᱮᱞ ᱫᱟᱞᱮ ᱡᱮ ᱱᱩᱠᱩ ᱵᱟᱛᱷᱨᱩᱢ, ᱛᱩᱯᱩ ᱵᱟᱨᱮᱛᱮ ᱫᱟᱜ ᱥᱮᱫ ᱨᱮᱱᱟᱜ ᱞᱮᱴᱨᱤᱱ ᱵᱟᱛᱷᱨᱩᱢ ᱠᱚ ᱵᱟᱹᱱᱩᱜᱼᱟ᱾ ᱱᱚᱣᱟ ᱠᱚ ᱠᱟᱹᱴᱤᱡ ᱢᱮᱫ ᱞᱩᱛᱩᱨ ᱫᱚᱨᱠᱟᱨ ᱥᱚᱨᱠᱟᱨᱟᱜ ᱢᱮᱱᱟᱜᱼᱟ᱾ ᱯᱨᱚᱥᱟᱥᱚᱱ ᱴᱷᱮᱱ ᱟᱞᱮ ᱱᱚᱣᱟ ᱛᱚᱛᱛᱷᱚ ᱞᱮ ᱮᱢᱟ ᱟᱨ ᱟᱞᱮ ᱦᱚᱸ ᱜᱚᱲᱚ ᱥᱚᱯᱚᱦᱚᱫ ᱞᱮ ᱛᱟᱦᱮᱱ ᱛᱟᱵᱚᱱᱟ᱾ ᱟᱨ ᱱᱤᱭᱟᱹᱜᱮ ᱟᱞᱮ ᱞᱮ ᱠᱷᱚᱡᱚᱜᱼᱟ, ᱱᱩᱠᱩ ᱱᱟᱭᱛᱮ ᱱᱟᱯᱟᱭ ᱛᱮ ᱟᱵᱚᱣᱟᱜ ᱚᱞᱪᱤᱠᱤ ᱛᱮᱠᱚ ᱯᱟᱲᱦᱟᱜ ᱢᱟ᱾ ᱯᱟᱹᱴᱷᱩᱣᱟᱹ ᱠᱚᱦᱚᱸ ᱞᱮ ᱢᱮᱛᱟ ᱠᱚᱣᱟ ᱯᱟᱲᱦᱟᱜ ᱯᱮ ᱵᱮᱥ ᱴᱷᱤᱠ, ᱟᱨ ᱜᱟᱨᱡᱮᱱ ᱠᱚᱦᱚᱸ ᱞᱮ ᱢᱮᱛᱟ ᱠᱚᱣᱟ ᱯᱟᱲᱦᱟᱣ ᱨᱮ ᱜᱚᱲᱚ ᱟᱠᱚ ᱛᱟᱵᱚᱱ ᱯᱮ᱾ ᱟᱨ ᱟᱞᱮ ᱦᱚᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱨ ᱵᱷᱟᱨᱚᱛ ᱡᱟᱠᱟᱛ ᱢᱟᱹᱡᱷᱤ ᱢᱟᱰᱣᱟ ᱡᱩᱣᱟᱹᱱ ᱜᱟᱶᱛᱟ ᱯᱟᱦᱴᱟ ᱠᱷᱚᱱ ᱜᱚᱲᱚ ᱥᱚᱯᱚᱦᱚᱫ ᱞᱮ ᱛᱟᱦᱮᱱ ᱛᱟᱵᱚᱱᱟ᱾ ᱡᱚᱦᱟᱨ ᱜᱮ᱾